ᱡᱚᱦᱟᱨ ᱥᱟᱱᱟᱢ ᱠᱚᱜᱮ, ᱤᱧ ᱨᱚᱜᱷᱩᱱᱟᱛᱷ ᱴᱩᱰᱩ᱾ ᱛᱮᱦᱮᱧ ᱢᱤᱫ ᱵᱟᱨ ᱠᱟᱛᱷᱟᱧ ᱨᱚᱲᱮᱫ ᱠᱟᱱᱟ ᱟᱥᱟᱢ ᱵᱟᱠᱷᱨᱟ ᱛᱮ᱾ ᱟᱥᱟᱢ ᱨᱮ ᱡᱟᱦᱟᱸ ᱜᱷᱚᱴᱚᱱᱟ ᱦᱩᱭᱩᱜ ᱠᱟᱱᱟ, ᱟᱹᱰᱤ ᱫᱩᱠ ᱨᱮᱭᱟᱜ, ᱟᱹᱰᱤ ᱠᱚᱥᱴᱚ ᱠᱟᱛᱮ ᱚᱸᱰᱮᱱ ᱠᱚ ᱦᱚᱲ ᱢᱮᱱᱟᱜ ᱠᱚᱣᱟ᱾ ᱚᱠᱟ ᱫᱤᱱ ᱥᱟᱱᱛᱤ ᱛᱮ ᱵᱟᱠᱚ ᱡᱟᱹᱯᱤᱫ ᱫᱟᱲᱮᱭᱟᱜ ᱠᱟᱱᱟ᱾ ᱚᱱᱟᱛᱮ ᱤᱧ ᱥᱮᱫ ᱠᱷᱚᱱ ᱤᱧ ᱱᱮᱦᱚᱨᱚᱜᱼᱟ, ᱜᱚᱴᱟ ᱵᱷᱟᱨᱚᱛ ᱡᱟᱠᱟᱛ ᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱥᱟᱱᱟᱢ ᱜᱮ ᱡᱟᱛᱮ ᱩᱱᱠᱩ ᱜᱚᱲᱚ ᱵᱚᱱ ᱮᱢ ᱫᱟᱲᱮᱭᱟᱠᱚ ᱢᱟ᱾ ᱢᱟᱱᱮ ᱡᱟᱦᱟᱸᱭ ᱡᱟᱦᱟᱸ ᱛᱤᱱᱟᱹᱜ ᱵᱚᱱ ᱫᱟᱲᱮᱭᱟᱜᱼᱟ, 20 ᱴᱟᱠᱟ ᱠᱟᱱ, 10 ᱴᱟᱠᱟ ᱠᱟᱱ, 50 ᱴᱟᱠᱟ, 100 ᱴᱟᱠᱟ, 200, 500, 1000, ᱡᱟᱦᱟᱸ ᱜᱮᱵᱚᱱ ᱫᱟᱲᱮᱭᱟᱜ ᱠᱟᱱ, ᱩᱱᱠᱩ ᱵᱚᱱ ᱜᱚᱲᱚ ᱟᱠᱚ ᱢᱟ᱾ ᱦᱚᱲᱢᱚ ᱫᱟᱲᱮ ᱛᱮ ᱵᱟᱵᱚᱱ ᱜᱚᱲᱚ ᱫᱟᱲᱮᱭᱟᱠᱚ ᱨᱮᱦᱚᱸ, ᱴᱟᱠᱟ ᱯᱚᱭᱥᱟ ᱛᱮᱵᱚᱱ ᱜᱚᱲᱚ ᱟᱠᱚ ᱢᱟ᱾ ᱮᱱᱠᱷᱟᱱ ᱟᱥᱟᱢ ᱫᱤᱥᱚᱢ ᱨᱮᱱ ᱦᱚᱲ ᱠᱚ ᱥᱟᱦᱚᱥ ᱫᱟᱲᱮ ᱠᱚ ᱧᱟᱢᱟ, ᱩᱱᱠᱩᱣᱟᱜ ᱢᱚᱱᱳᱵᱚᱞ ᱵᱟᱹᱲᱛᱤ ᱛᱟᱦᱮᱱ ᱛᱟᱠᱚᱣᱟ᱾ ᱮᱸᱰᱮᱠᱷᱟᱱ ᱚᱱᱟ ᱨᱟᱡᱽᱡᱚ ᱠᱷᱚᱱ ᱫᱟᱹᱲ ᱠᱟᱛᱮ ᱮᱴᱟᱜ ᱥᱮᱫ ᱵᱟᱠᱚ ᱫᱟᱹᱲᱟ, ᱟᱠᱚᱣᱟᱜ ᱡᱟᱭᱜᱟ ᱡᱟᱦᱟᱸ ᱠᱟᱱ ᱛᱟᱠᱚᱣᱟ ᱚᱸᱰᱮ ᱠᱚ ᱛᱟᱦᱮᱱ ᱢᱟ, ᱚᱸᱰᱮ ᱛᱟᱦᱮᱸ ᱠᱟᱛᱮ ᱠᱚ ᱞᱟᱹᱲᱦᱟᱹᱭ ᱢᱟ᱾ ᱩᱱᱠᱩ ᱴᱷᱮᱱ ᱢᱤᱫ ᱵᱟᱨ ᱯᱚᱭᱥᱟ ᱥᱮ ᱡᱚᱢᱟᱜ ᱵᱟᱹᱱᱩᱜ ᱛᱟᱠᱚ ᱠᱷᱟᱹᱛᱤᱨ ᱛᱮ ᱦᱟᱱᱛᱮ ᱱᱟᱛᱮ ᱠᱚ ᱫᱟᱹᱲᱟ, ᱚᱱᱟ ᱡᱟᱛᱮ ᱟᱞᱚ ᱦᱩᱭᱩᱜ ᱢᱟ᱾ ᱡᱟᱛᱮ ᱫᱤᱥᱚᱢ ᱨᱮᱱ ᱦᱚᱲ ᱡᱩᱫᱤ ᱠᱤᱪᱷᱩ ᱠᱤᱪᱷᱩ ᱵᱚᱱ ᱠᱩᱞ ᱞᱮᱠᱷᱟᱱ ᱩᱱᱠᱩ ᱴᱷᱮᱱ ᱟᱹᱰᱤ ᱰᱷᱮᱨ ᱡᱟᱣᱨᱟᱜᱼᱟ᱾ ᱥᱚᱨᱠᱟᱨ ᱴᱷᱮᱱ ᱵᱟᱵᱚᱱ ᱟᱥᱟᱜᱼᱟ, ᱠᱟᱨᱚᱱ ᱥᱚᱨᱠᱟᱨ ᱛᱤᱨᱮᱭ ᱠᱩᱞᱟ ᱵᱟᱭ ᱠᱩᱞᱟ ᱚᱠᱚᱭ ᱵᱟᱵᱚᱱ ᱵᱟᱰᱟᱭᱟ᱾ ᱟᱨ ᱢᱤᱫᱴᱮᱱ ᱢᱮᱱᱟ, ᱡᱟᱦᱟᱸ ᱛᱤᱱᱟᱹᱜ ᱮᱞᱵᱟᱢ ᱟᱨᱴᱤᱥᱴ ᱢᱮᱱᱟᱜ ᱵᱚᱱᱟ, ᱡᱟᱦᱟᱸ ᱛᱤᱱᱟᱹᱜ ᱡᱟᱛᱨᱟ ᱟᱨᱴᱤᱥᱴ ᱢᱮᱱᱟᱜ ᱵᱚᱱᱟ, ᱟᱨ ᱡᱟᱦᱟᱸ ᱛᱤᱱᱟᱹᱜ ᱯᱷᱤᱞᱢ ᱟᱨᱴᱤᱥᱴ ᱢᱮᱱᱟᱜ ᱵᱚᱱᱟ, ᱥᱟᱱᱟᱢ ᱠᱚᱜᱮ ᱟᱵᱚ ᱥᱮᱫ ᱠᱷᱚᱱ ᱦᱚᱸ ᱡᱟᱦᱟᱸ ᱛᱤᱱᱟᱹᱜ ᱵᱚᱱ ᱫᱟᱲᱮᱭᱟᱜᱼᱟ ᱚᱱᱛᱚᱛᱚ ᱚᱸᱰᱮ ᱯᱚᱭᱥᱟ ᱵᱚᱱ ᱵᱷᱮᱡᱟ ᱟᱠᱚ ᱢᱟ᱾ ᱟᱨ ᱢᱤᱫᱴᱮᱱ ᱛᱤᱱᱟᱹᱜ ᱟᱨᱴᱤᱥᱴ ᱢᱮᱱᱟᱜ ᱵᱚᱱᱟ ᱮᱱᱛᱮ ᱥᱳᱥᱟᱞ ᱢᱤᱰᱤᱭᱟ ᱨᱮ, ᱥᱟᱱᱟᱢ ᱜᱮ ᱠᱟᱹᱴᱤᱡ ᱠᱟᱹᱴᱤᱡ ᱵᱷᱤᱰᱤᱭᱳ ᱠᱚᱨᱟᱣ ᱠᱟᱛᱮ ᱡᱮᱢᱚᱱ ᱟᱲᱟᱜ ᱛᱟᱵᱚᱱ ᱯᱮ ᱟᱯᱚᱱ ᱟᱯᱚᱱ ᱯᱷᱮᱥᱵᱩᱠ ᱵᱟ ᱮᱴᱟᱜ ᱮᱴᱟᱜ ᱦᱳᱣᱟᱴᱥᱚᱯ ᱠᱚᱨᱮ᱾ ᱟᱨ ᱫᱤᱥᱚᱢ ᱨᱮ ᱡᱟᱦᱟᱸ ᱛᱤᱱᱟᱹᱜ ᱜᱟᱶᱛᱟ ᱢᱮᱱᱟᱜ ᱠᱚ ᱛᱟᱵᱚᱱᱟ, ᱥᱟᱱᱟᱢ ᱜᱟᱶᱛᱟ ᱴᱷᱮᱱ ᱤᱧ ᱱᱮᱦᱚᱨᱚᱜᱼᱟ, ᱩᱱᱠᱩ ᱜᱟᱶᱛᱟ ᱦᱚᱲ ᱦᱚᱸ ᱟᱯᱮ ᱡᱟᱦᱟᱸ ᱛᱤᱱᱟᱹᱜ ᱯᱮ ᱫᱟᱲᱮᱭᱟᱜᱼᱟ ᱩᱱᱠᱩ 2-3 ᱴᱟᱠᱟ ᱜᱚᱲᱚ ᱟᱠᱚ ᱯᱮ᱾ ᱟᱨ ᱢᱤᱫᱴᱮᱱ ᱡᱟᱦᱟᱸ ᱴᱷᱮᱱ ᱵᱚᱱ ᱫᱟᱲᱮᱭᱟᱜᱼᱟ ᱚᱸᱰᱮ ᱜᱮ ᱟᱱᱫᱳᱞᱚᱱ ᱵᱚᱱ ᱮᱦᱚᱵ ᱢᱟ ᱦᱟᱨ ᱵᱷᱟᱨᱚᱛ ᱡᱟᱠᱟᱛ ᱨᱮ᱾ ᱛᱮᱦᱮᱧ ᱚᱸᱰᱮ ᱦᱩᱭ ᱠᱟᱱᱟ, ᱦᱤᱡᱩᱜ ᱠᱟᱱ ᱫᱤᱱ ᱯᱟᱥᱮᱡ ᱟᱵᱚ ᱴᱷᱮᱱ ᱦᱩᱭ ᱫᱟᱲᱮᱭᱟᱜᱼᱟ᱾ ᱢᱟ ᱮᱱᱠᱷᱟᱱ ᱵᱚᱭᱦᱟ ᱢᱤᱥᱤ ᱠᱚ, ᱟᱯᱮ ᱦᱚᱸ ᱵᱷᱤᱰᱤᱭᱳ ᱠᱟᱹᱴᱤᱡ ᱠᱟᱹᱴᱤᱡ ᱟᱲᱟᱜ ᱛᱟᱵᱚᱱ ᱯᱮ, ᱟᱨ ᱫᱟᱲᱮᱭᱟᱜ ᱠᱷᱟᱱ ᱵᱚᱱ ᱴᱟᱠᱟ ᱯᱚᱭᱥᱟ ᱟᱹᱰᱤ ᱩᱥᱟᱹᱨᱟ ᱵᱚᱱ ᱠᱩᱞ ᱟᱠᱚ ᱢᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱪᱷᱚᱴ ᱡᱚᱦᱟᱨ᱾